ᱦᱮᱞᱳ, ᱦᱟᱭ, ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ ᱜᱟᱛᱮ ᱠᱚ᱾ ᱟᱨ ᱪᱮᱫ ᱞᱮᱠᱟ ᱢᱮᱱᱟᱜ ᱯᱮᱭᱟ? ᱟᱨ ᱢᱚᱴᱟᱢᱩᱴᱤ ᱛᱟᱵᱚ ᱤᱧ ᱦᱚᱸ ᱱᱟᱯᱟᱭ ᱨᱮᱜᱮ ᱦᱮᱱᱟᱜ ᱟᱠᱟᱫᱤᱧᱟ᱾ ᱟᱨ ᱱᱚᱜᱼᱚᱭ ᱞᱚᱦᱚᱫ ᱞᱚᱦᱚᱫ ᱛᱮ ᱱᱟᱜ ᱵᱚ ᱥᱮᱴᱮᱨ ᱟᱠᱟᱱᱟ ᱡᱷᱚᱨᱟᱰᱤ᱾ ᱟᱨ ᱠᱤᱪᱷᱩ ᱠᱤᱨᱤᱧ ᱵᱟᱲᱟ ᱛᱟᱦᱮᱸ ᱧᱚᱜ ᱞᱮᱱᱟ᱾ ᱟᱨ ᱱᱤᱛᱚᱜ ᱱᱟᱜ ᱚᱲᱟᱜ ᱥᱮᱫ ᱵᱚ ᱨᱩᱣᱟᱹᱲᱟ᱾ ᱟᱨ ᱨᱤᱢᱤᱞ ᱫᱚ ᱱᱟᱜ ᱛᱟᱵᱚ ᱯᱩᱨᱟᱹ ᱜᱮ ᱨᱤᱢᱤᱞ ᱟᱠᱟᱫ, ᱯᱩᱨᱟᱹ ᱫᱟᱜ ᱮ ᱧᱩᱨᱮᱜᱼᱟ, ᱯᱩᱨᱟᱹ ᱜᱚᱴᱟ ᱥᱤᱧ ᱜᱮ ᱛᱮᱦᱮᱧ ᱦᱚᱸᱭ ᱧᱩᱨ ᱟᱠᱟᱫᱟ᱾ ᱟᱫᱚ ᱱᱤᱛᱚᱜ ᱦᱚᱸ ᱪᱟᱹᱞᱩ ᱟᱠᱟᱫ ᱜᱮᱭᱟ ᱧᱩᱨ᱾ ᱟᱨ ᱧᱩᱨ ᱧᱩᱨ ᱛᱩᱞᱩᱡ ᱛᱮᱜᱮ ᱱᱟᱜ ᱵᱚ ᱦᱮᱡ ᱟᱠᱟᱱᱟ ᱨᱮᱱᱠᱳᱴ ᱛᱮ᱾ ᱟᱨ ᱨᱮᱱᱠᱳᱴ ᱦᱚᱨᱚᱜ ᱠᱟᱛᱮ ᱯᱷᱟᱭᱫᱟ ᱵᱟᱭ ᱦᱩᱭ ᱞᱮᱱᱟ ᱛᱟᱵᱚ, ᱯᱩᱨᱟᱹ ᱫᱟᱜ ᱵᱚᱞᱚᱭᱮᱱᱟ ᱱᱚᱝᱠᱟᱛᱮ, ᱯᱩᱨᱟᱹ ᱞᱚᱦᱚᱫ ᱧᱚᱜ ᱦᱩᱭ ᱟᱠᱟᱱᱟ ᱱᱟᱜ, ᱵᱚᱦᱚᱜ ᱠᱚ ᱱᱚᱜᱼᱚᱭ ᱚᱫᱟ ᱜᱮᱭᱟ᱾ ᱟᱨ ᱯᱮᱱᱴ ᱠᱚᱦᱚᱸ ᱛᱟᱵᱚᱧ ᱞᱚᱦᱚᱫ ᱧᱚᱜ ᱟᱠᱟᱱ ᱜᱮᱭᱟ᱾ ᱟᱨ ᱱᱤᱛᱚᱜ ᱱᱟᱜ ᱨᱩᱣᱟᱹᱲ ᱦᱩᱭᱩᱜᱼᱟ᱾ ᱟᱨ ᱪᱮᱫ ᱞᱮᱠᱟ ᱢᱮᱱᱟᱜ ᱯᱮᱭᱟ ᱛᱚᱵᱮ? ᱟᱨ ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱫᱟᱜ ᱛᱟᱵᱚ ᱛᱤᱱᱟᱹᱜ ᱫᱤᱱᱮ ᱧᱩᱨᱟ, ᱡᱟᱦᱟᱸᱭ ᱠᱚ ᱡᱩᱫᱤ ᱯᱮ ᱵᱟᱲᱟᱭᱟ, ᱮᱱᱠᱷᱟᱱ ᱱᱤᱦᱟᱹᱛ ᱯᱮ ᱞᱟᱹᱭᱟ, ᱦᱮᱸ ᱪᱮ? ᱟᱨ ᱱᱚᱜᱼᱚ ᱱᱚᱝᱠᱟ ᱟᱞᱮ ᱚᱲᱟᱜ ᱨᱮᱱᱟᱜ ᱠᱤᱪᱷᱤ ᱠᱷᱟᱯᱨᱟ ᱠᱚ ᱦᱚᱥᱚᱨ ᱵᱟᱲᱟ ᱟᱠᱟᱱᱟ, ᱛᱚ ᱫᱟᱜ ᱠᱚ ᱱᱟᱥᱮᱱᱟᱜ ᱠᱟᱸᱛ ᱨᱮ ᱵᱟᱡᱟᱜ ᱠᱟᱱ ᱤᱫᱤ ᱛᱮ ᱱᱟᱜ ᱯᱞᱟᱥᱴᱤᱠ ᱠᱚ ᱦᱟᱛᱟᱣ ᱵᱟᱲᱟ ᱠᱟᱛᱮ ᱱᱟᱜ ᱤᱫᱤ ᱧᱚᱜ ᱜᱮᱭᱟ ᱛᱟᱵᱚ, ᱚᱱᱟ ᱠᱷᱟᱹᱛᱤᱨ ᱤᱧ ᱦᱮᱡ ᱧᱚᱜ ᱞᱮᱱᱟ᱾ ᱟᱨ ᱧᱮᱞᱮᱫᱼᱟ ᱵᱚ ᱦᱚᱨ ᱠᱚ ᱪᱮᱫ ᱞᱮᱠᱟ ᱱᱟᱜ, ᱚᱠᱟ ᱠᱚᱨᱮ ᱫᱟᱜ ᱠᱚ ᱛᱤᱱᱟᱹᱜ ᱥᱟᱨᱮᱲ ᱠᱟᱛᱮ ᱯᱟᱨᱚᱢᱚᱜ ᱠᱟᱱᱟ, ᱪᱮᱫ ᱞᱮᱠᱟ ᱱᱟᱜ᱾ ᱛᱚ ᱪᱚᱞᱚ, ᱚᱱᱟ ᱡᱟᱭᱜᱟ ᱜᱤᱧ ᱫᱮᱠᱷᱟᱣ ᱧᱚᱜ ᱟᱵᱚᱱ ᱠᱟᱱᱟ, ᱟᱨ ᱪᱮᱫ ᱞᱮᱠᱟ ᱱᱟᱜ ᱯᱩᱨᱟᱹ ᱞᱟᱞᱮ ᱪᱟᱯᱮ ᱫᱟᱜ ᱠᱚ ᱯᱟᱨᱚᱢᱚᱜ ᱠᱟᱱᱟ, ᱵᱟᱹᱫᱽ ᱠᱚ ᱪᱮᱫ ᱞᱮᱠᱟᱭ ᱯᱮᱨᱮᱡ ᱟᱠᱟᱫᱼᱟ, ᱟᱨ ᱪᱮᱫ ᱞᱮᱠᱟ ᱦᱚᱲ ᱠᱚᱣᱟᱜ ᱯᱚᱨᱤᱥᱛᱷᱤᱛᱤ ᱱᱚᱰᱮ ᱦᱟᱸᱜ ᱞᱟᱹᱭ ᱯᱮ ᱛᱟᱵᱚ ᱠᱚᱢᱮᱱᱴᱥ ᱠᱟᱛᱮᱫ᱾ ᱟᱨ ᱛᱤᱱᱟᱹᱜ ᱫᱤᱱ ᱛᱮ ᱦᱟᱸᱜ ᱚᱱᱟ ᱯᱚᱞ ᱠᱚᱠᱚ ᱦᱩᱭᱩᱜᱼᱟ, ᱛᱚ ᱚᱱᱟ ᱠᱚᱨᱮ ᱢᱟ ᱯᱩᱨᱟᱹ ᱞᱟᱞᱮ ᱪᱟᱯᱮ ᱫᱟᱜ ᱢᱟ ᱯᱟᱨᱚᱢ ᱪᱟᱞᱟᱜ ᱠᱟᱱᱟ, ᱡᱟᱦᱟᱸ ᱨᱮ ᱪᱮ ᱦᱩᱰᱤᱧ ᱦᱩᱰᱤᱧ ᱢᱚᱜᱽᱨᱟ ᱠᱚ ᱞᱟᱜᱟᱣ ᱠᱟᱜ ᱠᱟᱱᱟ, ᱚᱱᱟ ᱢᱚᱜᱽᱨᱟ ᱨᱮᱦᱚᱸ ᱫᱟᱜ ᱛᱟᱵᱚ ᱵᱟᱭ ᱥᱟᱦᱚᱵ ᱠᱟᱱᱟ, ᱚᱱᱟ ᱤᱫᱤ ᱠᱟᱛᱮ ᱯᱩᱨᱟᱹ ᱥᱟᱨᱮᱲᱚᱜ ᱠᱟᱱᱟ ᱪᱮᱛᱟᱱ ᱛᱮ, ᱨᱟᱥᱛᱟ ᱛᱮ ᱯᱟᱨᱚᱢ ᱦᱚᱸ ᱚᱱᱠᱟ ᱵᱟᱭ ᱜᱟᱱᱚᱜ ᱠᱟᱱᱟ᱾ ᱛᱚ ᱚᱱᱠᱟ ᱛᱮᱜᱮ ᱱᱟᱦᱟᱜ ᱵᱚ ᱦᱮᱡ ᱟᱠᱟᱱᱟ ᱴᱷᱮᱞᱟ ᱯᱟᱨᱚᱢ ᱠᱟᱛᱮ, ᱟᱨ ᱱᱤᱛᱚᱜ ᱫᱚ ᱱᱟᱦᱟᱜ ᱨᱩᱣᱟᱹᱲ ᱯᱟᱲᱟᱜᱼᱟ ᱱᱟᱦᱟᱜ ᱱᱚᱣᱟ ᱛᱟᱨᱟᱱᱟ ᱥᱮᱫ ᱛᱮ, ᱡᱟᱦᱟᱸ ᱪᱮ ᱯᱮᱨᱮᱡ ᱟᱠᱟᱱᱟ, ᱛᱚ ᱚᱱᱟ ᱱᱟᱦᱟᱜ ᱤᱧ ᱫᱮᱠᱷᱟᱣ ᱟᱵᱚᱱ ᱠᱟᱱ, ᱱᱚᱰᱮ ᱵᱚ ᱧᱮᱞᱮᱜᱼᱟ᱾ ᱱᱚᱜᱼᱚ ᱱᱚᱝᱠᱟ ᱛᱟᱵᱚ ᱯᱩᱨᱟᱹ ᱱᱟᱦᱟᱜ ᱦᱚᱨ ᱪᱮᱛᱟᱱ ᱛᱮ ᱞᱤᱸᱡᱤᱱ ᱠᱟᱱᱟ ᱫᱟᱜ᱾ ᱟᱨ ᱱᱚᱰᱮ ᱜᱟᱹᱰᱤ ᱢᱚᱴᱚᱨ ᱯᱟᱨᱚᱢ ᱦᱚᱸ ᱟᱹᱰᱤ ᱢᱩᱥᱠᱤᱞ ᱠᱟᱱᱟ᱾ ᱱᱚᱰᱮ ᱱᱚᱜᱼᱚ ᱱᱚᱝᱠᱟ ᱱᱟᱦᱟᱜ ᱯᱩᱨᱟᱹ ᱠᱷᱮᱨᱪᱚ ᱪᱟᱵᱟ ᱟᱠᱟᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱜᱼᱚᱭ ᱧᱩᱨᱮᱜᱼᱟ ᱫᱟᱜ᱾ ᱪᱮᱫᱟᱜ ᱥᱮ ᱱᱚᱛᱮ ᱠᱚᱴᱚᱠ ᱥᱮᱫ ᱦᱚᱸ ᱧᱩᱨᱮᱜ ᱜᱮᱭᱟ ᱱᱚᱝᱠᱟ ᱜᱮ, ᱟᱨ ᱱᱟᱛᱮ ᱨᱟᱩᱨᱠᱮᱞᱟ ᱥᱮᱫ ᱦᱚᱸ ᱱᱚᱝᱠᱟ ᱜᱮ ᱧᱩᱨᱮᱜᱼᱟ ᱫᱟᱜ᱾ ᱟᱨ ᱚᱱᱟ ᱥᱟᱶ ᱥᱟᱶᱛᱮ ᱱᱟᱛᱮ ᱚᱱᱩᱜᱚᱲ ᱛᱟᱲᱪᱮᱨ ᱥᱮᱫ ᱦᱚᱸ ᱚᱱᱠᱟ ᱜᱮ ᱫᱟᱜ ᱮ ᱧᱩᱨᱮᱜᱼᱟ, ᱯᱩᱨᱟᱹ ᱵᱷᱮᱜᱟᱨ ᱮ ᱧᱩᱨᱮᱜᱼᱟ ᱛᱟᱵᱚᱱ ᱱᱤᱭᱟᱹ ᱫᱷᱟᱣ ᱫᱟᱜ ᱡᱟᱹᱯᱩᱫ ᱫᱚ ᱱᱟᱦᱟᱜ, ᱢᱟᱱᱮ ᱯᱩᱨᱟᱹ ᱡᱟᱹᱯᱩᱫ ᱠᱟᱱᱟ ᱦᱟᱸᱜ, ᱢᱟᱱᱮ ᱱᱚᱣᱟ ᱢᱳᱥᱚᱢ ᱜᱮ ᱱᱟᱦᱟᱜ ᱚᱱᱠᱟᱱᱟᱜ ᱠᱟᱱᱟ᱾ ᱟᱨ ᱱᱚᱣᱟ ᱯᱚᱨᱮ ᱫᱚ ᱱᱟᱦᱟᱜ ᱯᱷᱟᱫᱟ ᱧᱚᱜ ᱜᱮᱭᱟ ᱱᱟᱦᱟᱜ᱾ ᱛᱚ ᱱᱚᱣᱟ ᱫᱟᱜ ᱡᱟᱹᱯᱩᱫ ᱨᱮ ᱟᱹᱰᱤ ᱵᱷᱮᱜᱟᱨ ᱜᱮ ᱜᱚᱴᱟ ᱜᱮ ᱛᱚᱸᱵᱟ ᱟᱠᱟᱱᱟ ᱫᱟᱜ ᱠᱚᱫᱚ, ᱟᱹᱰᱤ ᱡᱳᱨ ᱜᱮ ᱧᱩᱨ ᱟᱠᱟᱜᱼᱟ, ᱟᱹᱰᱤ ᱡᱚᱵᱚᱨᱡᱚᱥᱛ ᱧᱩᱨ ᱟᱠᱟᱜᱼᱟ, ᱟᱨ ᱱᱤᱛᱚᱜ ᱦᱚᱸ ᱧᱩᱨᱮᱫ ᱜᱮᱭᱟ᱾ ᱟᱨ ᱢᱟᱲᱟᱝ ᱥᱮᱫ ᱱᱟᱦᱟᱜ ᱛᱤᱱᱟᱹᱜ ᱫᱤᱱᱮ ᱧᱩᱨᱮᱜᱼᱟ, ᱛᱚ ᱴᱷᱤᱠ ᱜᱮᱭᱟ, ᱫᱮᱞᱟ ᱚᱱᱟ ᱫᱟᱜ ᱞᱟᱞᱮ ᱪᱟᱯᱮ ᱠᱚᱜᱮ ᱵᱚᱱ ᱧᱮᱞ ᱧᱚᱜᱟ, ᱪᱮᱫ ᱞᱮᱠᱟ ᱱᱟᱦᱟᱜ ᱦᱚᱨ ᱠᱚᱨᱮ ᱪᱮᱫ ᱞᱮᱠᱟ ᱵᱟᱹᱫᱽ ᱠᱚᱭ ᱯᱮᱨᱮᱡ ᱟᱠᱟᱜᱼᱟ, ᱚᱱᱟ ᱠᱚᱵᱚᱱ ᱧᱮᱞ ᱧᱚᱜᱟ᱾ ᱛᱚ ᱪᱚᱞᱚ, let's ᱜᱳ᱾ ᱟᱹᱰᱤ ᱜᱟᱱ ᱠᱚᱢ ᱜᱚᱫ ᱟᱠᱟᱫ ᱠᱚ᱾ ᱟᱨ ᱱᱚᱰᱮ ᱦᱟᱸᱜ ᱵᱚᱭᱦᱟ ᱛᱟᱹᱠᱤᱱ ᱦᱮᱱᱟᱜ ᱠᱤᱱᱟ, ᱟᱨ ᱱᱚᱛᱮ ᱨᱮ ᱯᱩᱛᱨᱟ ᱢᱮᱱᱟᱭᱟ᱾ ᱟᱨ ᱪᱮᱫ ᱞᱮᱠᱟ ᱵᱚᱭᱦᱟ? ᱡᱚᱦᱟᱨ, ᱡᱚᱦᱟᱨ᱾ ᱡᱚᱦᱟᱨ, ᱡᱚᱦᱟᱨ᱾ ᱟᱨ ᱱᱚᱣᱟ ᱫᱟᱜ ᱡᱟᱹᱯᱩᱫ ᱨᱮ ᱪᱮᱫ ᱞᱮᱠᱟ ᱵᱩᱡᱷᱟᱹᱜ ᱠᱟᱱᱟ? ᱟᱹᱰᱤ ᱵᱷᱤᱱᱟᱹ, ᱱᱚᱝᱠᱟᱭ ᱥᱚᱢᱟᱱ ᱟᱠᱟᱜᱼᱟ᱾ ᱦᱚᱸ᱾ ᱜᱟᱰᱟ ᱟᱨ ᱟᱦᱟᱨᱮ ᱥᱚᱢᱟᱱ ᱟᱠᱟᱜᱼᱟ, ᱵᱟᱭ ᱴᱷᱤᱠᱟᱹᱜ ᱠᱟᱱᱟ᱾ ᱟᱪᱪᱷᱟ, ᱱᱚᱜᱼᱚ ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱛᱚᱨᱟ ᱦᱟᱱᱮ ᱦᱟᱱᱟ ᱯᱟᱥᱴᱟ ᱨᱮ ᱟᱦᱟᱨ ᱛᱟᱵᱚ, ᱟᱨ ᱱᱚᱛᱮ ᱫᱚ ᱱᱟᱦᱟᱜ ᱵᱟᱹᱫᱽ, ᱦᱮᱸ ᱪᱮ? ᱢᱟᱱᱮ ᱜᱟᱰᱟ ᱵᱟᱹᱫᱽ ᱠᱚ ᱢᱮᱥᱟ ᱢᱤᱥᱤ, ᱢᱟᱱᱮ ᱫᱚᱨᱭᱟ ᱞᱮᱠᱟ ᱛᱟᱵᱚ ᱧᱮᱞᱚᱜ ᱠᱟᱱᱟ᱾ ᱱᱚᱜᱼᱚᱭ ᱡᱟᱦᱟᱸ ᱱᱟᱦᱟᱜ ᱱᱚᱣᱟ ᱫᱚ ᱵᱷᱤᱛᱟᱹᱨᱟᱢᱫᱟ, ᱟᱨ ᱱᱚᱣᱟ ᱫᱚ ᱱᱟᱦᱟᱜ ᱟᱹᱛᱩ ᱵᱟᱦᱮᱨ ᱡᱟᱦᱟᱸ ᱱᱟᱦᱟᱜ ᱡᱚᱡᱚ ᱫᱟᱲᱟᱝ ᱠᱚ ᱢᱮᱱᱟ, ᱚᱱᱟ ᱯᱟᱥᱴᱟ ᱠᱟᱱᱟ ᱱᱟᱦᱟᱜ ᱛᱟᱵᱚ᱾ ᱦᱟᱱᱛᱮ ᱫᱚ ᱵᱩᱨᱩ ᱢᱮᱱᱟᱜᱼᱟ, ᱟᱨ ᱱᱟᱦᱟᱜ ᱦᱟᱱᱛᱮ ᱫᱚ ᱱᱟᱦᱟᱜ ᱯᱳᱞ ᱠᱚ ᱵᱮᱱᱟᱣᱮᱫ ᱯᱮ ᱧᱮᱞ ᱫᱟᱲᱮᱭᱟᱜ ᱠᱟᱱᱟ, ᱦᱟᱱᱛᱮ JCB ᱠᱚ ᱛᱤᱸᱜᱩ ᱟᱠᱟᱱᱟ, ᱟᱨ ᱢᱩᱰᱷᱟᱹᱨ ᱠᱚ ᱛᱟᱵᱚ ᱚᱱᱠᱟ ᱪᱟᱯᱮ ᱟᱠᱟᱱᱟ ᱯᱩᱨᱟᱹ, ᱡᱟᱦᱟᱸ ᱪᱮ ᱦᱟᱱᱟ ᱪᱮᱛᱟᱱ ᱥᱮᱫ ᱠᱷᱚᱱ ᱟᱹᱛᱩ ᱟᱬᱜᱚ ᱟᱠᱟᱱ ᱚᱱᱠᱟ ᱵᱩᱡᱷᱟᱹᱜ ᱠᱟᱱᱟ᱾ ᱟᱨ ᱪᱮᱫ ᱞᱮᱠᱟ ᱱᱚᱣᱟ ᱫᱟᱜ ᱡᱟᱹᱯᱩᱫ ᱨᱮ ᱜᱚᱝᱜᱷᱟ ᱠᱚᱠᱚ ᱧᱟᱢᱚᱜ ᱠᱟᱱᱟ ᱪᱮ ᱵᱟᱝ? ᱜᱚᱝᱜᱷᱟ ᱫᱚ ᱟᱹᱰᱤ ᱠᱟᱹᱡ ᱠᱟᱹᱡ ᱫᱷᱟᱨᱟ ᱠᱚᱠᱚ ᱧᱟᱢᱚᱜ ᱠᱟᱱᱟ, ᱜᱟᱯᱟ ᱫᱚ ᱱᱟᱦᱟᱜ ᱯᱟᱞᱮ ᱢᱟᱨᱟᱝ ᱫᱷᱟᱨᱟ ᱠᱚᱠᱚ ᱧᱟᱢᱚᱜᱼᱟ ᱱᱟᱦᱟᱜ᱾ ᱟᱪᱪᱷᱟ, ᱟᱪᱪᱷᱟ᱾ ᱰᱷᱮᱨ ᱫᱷᱟᱨᱟ ᱜᱮᱭᱟ ᱥᱮ ᱫᱟᱜ᱾ ᱯᱟᱨᱚᱢ ᱪᱟᱵᱟᱭᱮᱱᱟ᱾ ᱟᱪᱪᱷᱟ, ᱟᱪᱪᱷᱟ᱾ ᱟᱹᱰᱤ ᱜᱟᱱ ᱜᱚᱝᱜᱷᱟ ᱰᱮᱢ ᱠᱚ ᱪᱟᱞᱟᱣᱮᱱᱟ ᱠᱚ᱾ ᱟᱪᱪᱷᱟ, ᱟᱪᱪᱷᱟ᱾ ᱟᱨ ᱱᱚᱣᱟ ᱦᱚᱨ ᱪᱮᱛᱟᱱ ᱠᱚᱛᱮ ᱫᱟᱜ ᱯᱟᱨᱟ ᱯᱩᱨᱟᱹ ᱞᱟᱞᱮ ᱪᱟᱯᱮ ᱯᱟᱨᱚᱢᱮᱱᱟ ᱵᱟᱝ, ᱦᱮᱸ? ᱯᱟᱨᱚᱢᱮᱱᱟ᱾ ᱯᱩᱨᱟᱹ, ᱦᱮᱸ? ᱢᱟᱨᱟᱝ ᱢᱩᱰᱷᱟᱹᱫ ᱠᱚ ᱟᱹᱰᱤ ᱜᱟᱱ ᱜᱚᱡ ᱦᱚᱲ ᱠᱚᱠᱚ ᱯᱟᱨᱚᱢᱮᱱᱟ᱾ ᱮ ᱵᱟᱵᱟ ᱨᱮ᱾ ᱵᱟᱞᱮ ᱥᱟᱵ ᱫᱟᱲᱮᱭᱟᱫ ᱠᱚᱣᱟ᱾ ᱟᱪᱪᱷᱟ, ᱟᱪᱪᱷᱟ, ᱟᱪᱪᱷᱟ᱾ ᱟᱞᱮᱭᱟᱜ ᱢᱟᱡᱽᱲᱟ ᱨᱮᱱ ᱟᱹᱰᱤ ᱜᱟᱱ ᱦᱟᱹᱠᱩ ᱠᱚ ᱪᱟᱞᱟᱣ ᱟᱠᱟᱱᱟ᱾ ᱱᱤᱭᱟᱹ ᱫᱷᱟᱣ ᱫᱚ ᱱᱟᱦᱟᱜ ᱰᱮᱢ ᱨᱮᱫᱚ ᱱᱟᱦᱟᱜ ᱠᱟᱹᱴᱤᱡ ᱱᱟᱦᱟᱜ ᱞᱮ ᱟᱹᱜᱩᱭ ᱠᱷᱟᱱ ᱫᱚ ᱱᱟᱦᱟᱜ, ᱟᱹᱜᱩ ᱠᱚ ᱠᱷᱟᱱ ᱱᱟᱦᱟᱜ ᱠᱚ, ᱦᱳᱭ, ᱦᱳᱭ᱾ ᱯᱷᱨᱤ ᱛᱮᱞᱮ ᱠᱚᱭ ᱧᱚᱜ ᱠᱚᱣᱟ ᱱᱟᱦᱟᱜ᱾ ᱟᱪᱪᱷᱟ, ᱟᱪᱪᱷᱟ, ᱟᱞᱮᱭᱟᱜ ᱢᱟᱡᱽᱲᱟ ᱨᱮᱱ ᱟᱹᱰᱤ ᱰᱷᱮᱨ ᱦᱟᱹᱠᱩ ᱠᱚ ᱚᱰᱚᱠ ᱟᱠᱟᱱᱟ᱾ ᱟᱹᱰᱤ ᱰᱷᱮᱨ ᱠᱚ ᱚᱰᱚᱠ ᱟᱠᱟᱱᱟ, ᱦᱮᱸ? ᱟᱹᱰᱤ ᱜᱟᱱ᱾ ᱟᱹᱰᱤ ᱡᱳᱨ᱾ ᱟᱨ ᱱᱚᱛᱮ ᱵᱟᱹᱫᱽ ᱴᱟᱺᱰᱤ ᱠᱚ ᱱᱚᱜᱼᱚ ᱱᱚᱝᱠᱟ ᱛᱟᱵᱚ ᱯᱮ ᱧᱮᱞ ᱫᱟᱲᱮᱭᱟᱜ ᱠᱟᱱᱟ᱾ ᱟᱹᱰᱤ ᱵᱷᱮᱜᱟᱨ ᱫᱟᱜ ᱛᱚᱸᱵᱟ ᱟᱠᱟᱱᱟ ᱛᱟᱵᱚ ᱱᱤᱭᱟᱹ ᱫᱷᱟᱣ ᱫᱚ ᱱᱟᱦᱟᱜ ᱯᱩᱨᱟᱹ᱾ ᱯᱩᱨᱟᱹ ᱞᱟᱞᱮ ᱪᱟᱯᱮ ᱯᱟᱨᱚᱢᱚᱜ ᱠᱟᱱᱟ, ᱦᱟᱲ ᱦᱟᱲ ᱞᱤᱸᱡᱤᱱ ᱠᱟᱱᱟ ᱴᱩᱝᱠᱤ ᱢᱩᱰᱩ ᱥᱮᱫ ᱠᱚ ᱛᱟᱵᱚ᱾ ᱱᱚᱛᱮ ᱯᱮ ᱧᱮᱞᱮᱜᱼᱟ, ᱯᱩᱨᱟᱹ ᱫᱚᱨᱭᱟ ᱞᱮᱠᱟ ᱧᱮᱞᱚᱜ ᱠᱟᱱᱟ᱾ ᱟᱨ ᱫᱤᱥᱚᱢ ᱦᱚᱲ ᱠᱚ ᱪᱮᱫ ᱠᱚᱵᱤᱱ ᱞᱟᱹᱭ ᱧᱚᱜ ᱟᱠᱚᱣᱟ ᱠᱟᱹᱡ ᱱᱚᱣᱟ ᱫᱟᱜ ᱡᱟᱹᱯᱩᱫ ᱨᱮ? ᱟᱨ ᱫᱤᱥᱚᱢ ᱦᱚᱲ ᱠᱚ ᱦᱤᱡᱩᱜ ᱥᱮᱱᱚᱜ ᱟᱹᱰᱤ ᱠᱚ ᱢᱩᱥᱠᱤᱞ ᱮᱱᱟ᱾ ᱢᱟᱨᱟᱝ ᱩᱛᱟᱹᱨ ᱱᱚᱰᱮ ᱯᱳᱞ ᱠᱚ ᱵᱮᱱᱟᱜ ᱛᱟᱦᱮᱱ ᱠᱚ ᱨᱟᱹᱯᱩᱫ ᱠᱟᱫᱟ᱾ ᱟᱪᱪᱷᱟ, ᱟᱪᱪᱷᱟ᱾ ᱮᱱᱠᱷᱟᱱ ᱱᱤᱛᱚᱜ ᱦᱤᱡᱩᱜ ᱡᱟᱠᱮ ᱛᱮᱦᱮᱧ ᱟᱹᱰᱤ ᱠᱚ ᱢᱩᱥᱠᱤᱞ ᱮᱱᱟ ᱦᱟᱴ ᱦᱚᱲ᱾ ᱟᱪᱪᱷᱟ, ᱟᱪᱪᱷᱟ᱾ ᱚᱱᱟ ᱠᱷᱟᱹᱛᱤᱨ ᱛᱮᱦᱮᱧ ᱢᱟᱱᱮ ᱪᱮᱫ ᱞᱤ ᱜᱟᱹᱰᱤ ᱢᱚᱴᱚᱨ ᱦᱚᱲ ᱜᱮ ᱵᱟᱠᱚ ᱦᱤᱡᱩᱜ ᱠᱟᱱᱟ᱾ ᱚ, ᱦᱟᱴ ᱠᱚ ᱛᱮᱦᱮᱧ ᱫᱚ ᱱᱟᱦᱟᱜ ᱯᱷᱟᱸᱠᱟ ᱜᱮᱭᱟ ᱯᱩᱨᱟᱹ ᱵᱩᱡᱷᱟᱹᱜ ᱠᱟᱱᱟ᱾ ᱯᱷᱟᱸᱠᱟ ᱯᱟᱞᱮ ᱡᱚᱛᱚᱣᱟᱜ᱾ ᱟᱪᱪᱷᱟ, ᱟᱪᱪᱷᱟ᱾ ᱢᱤᱫᱴᱟᱝ ᱵᱷᱩᱸᱰᱤ ᱟᱹᱜᱩ ᱞᱟᱭ ᱟᱞᱮ ᱟᱹᱛᱩ ᱮᱠᱫᱚᱢ 10 ᱴᱟᱠᱟ ᱠᱤᱞᱳ ᱦᱚᱸᱠᱚ ᱵᱟᱝ ᱟᱜ ᱠᱟᱱᱟ᱾ ᱩᱱᱤ ᱦᱚᱲ ᱫᱚ ᱱᱟᱦᱟᱜ ᱚᱠᱟᱨᱤᱡ ᱠᱟᱱᱟ, ᱟᱹᱨᱩᱵ ᱜᱷᱩᱴᱩ ᱨᱤᱱᱤᱡ ᱠᱟᱱᱟᱭ᱾ ᱟᱪᱪᱷᱟ, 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 ᱟᱪᱪᱷᱟ᱾ ᱡᱟᱦᱟᱸᱛᱮ ᱯᱟᱨᱚᱢᱚᱜ ᱢᱮᱱᱛᱮ ᱟᱥᱟ ᱱᱟᱥᱮ᱾ ᱟᱥᱟ ᱱᱟᱥᱮ ᱤᱫᱤᱭᱟ ᱢᱮᱱᱛᱮ, ᱚᱱᱟ ᱦᱚᱸ ᱵᱟᱭ ᱫᱟᱲᱮᱭᱟᱫᱟ᱾ ᱚ, ᱟᱪᱪᱷᱟ, ᱟᱪᱪᱷᱟ, ᱢᱟᱱᱮ ᱫᱟᱜ ᱠᱷᱟᱹᱛᱤᱨ ᱜᱮ ᱱᱟᱦᱟᱜ ᱵᱟᱭ ᱫᱟᱲᱮᱭᱟᱫᱟ, ᱵᱟᱪᱮ, ᱦᱮᱸ? ᱠᱷᱟᱹᱛᱤᱨ ᱜᱮ ᱜᱟᱹᱰᱤ ᱱᱚᱰᱮ ᱩᱱᱩᱢᱚᱜ ᱞᱮᱠᱟᱭ ᱵᱩᱡᱷᱟᱹᱣᱮᱫᱼᱟ ᱥᱮ᱾ ᱚ ᱦᱚ, ᱟᱪᱪᱷᱟ, ᱟᱪᱪᱷᱟ, ᱟᱪᱪᱷᱟ᱾ ᱚ ᱦᱚ, ᱟᱪᱪᱷᱟ, ᱟᱪᱪᱷᱟ᱾ ᱟᱹᱰᱤ ᱵᱷᱮᱜᱟᱨ ᱜᱮ ᱱᱚᱜᱼᱚᱭ ᱱᱤᱛᱚᱜ ᱦᱚᱸ ᱧᱩᱨᱩᱜ ᱜᱮᱭᱟ ᱛᱟᱵᱚ, ᱫᱟᱜ ᱯᱮ ᱧᱮᱞ ᱫᱟᱲᱮᱭᱟᱜ ᱠᱟᱱᱟ ᱯᱩᱨᱟᱹ᱾ ᱟᱨ ᱱᱚᱣᱟ ᱦᱚᱨ ᱟᱲᱮ ᱠᱚᱨᱮ ᱠᱚᱨᱮ ᱱᱚᱝᱠᱟ ᱫᱟᱨᱮ ᱠᱚ ᱚᱠᱟ ᱠᱚᱨᱮ ᱪᱚᱭ ᱵᱷᱤᱸᱫᱟᱹᱲ ᱠᱟᱜ ᱠᱟᱱ ᱜᱮᱭᱟ ᱵᱟᱪᱮ᱾ ᱟᱫᱷᱟᱱ ᱟᱫᱷᱟᱱ ᱟᱹᱛᱩ ᱢᱟ ᱞᱟᱭᱤᱴ ᱦᱚᱸ ᱵᱟᱹᱪᱩᱜ ᱟᱹᱱᱤᱡ, ᱠᱚᱨᱮᱱᱴ ᱦᱚᱸ ᱵᱟᱹᱪᱩᱜᱼᱟ᱾ ᱪᱮᱫ ᱦᱚᱸ ᱵᱟᱹᱱᱩᱜ ᱟᱹᱱᱤᱡ᱾ ᱱᱚᱣᱟ ᱫᱟᱜ ᱡᱟᱹᱯᱩᱫ ᱛᱮ ᱵᱟᱝ, ᱦᱮᱸ? ᱟᱨ ᱚᱱᱠᱟ ᱛᱤᱱᱟᱹᱜ ᱫᱤᱱ ᱜᱟᱱ ᱫᱟᱜ ᱡᱟᱹᱯᱩᱫᱟ ᱚᱱᱠᱟ ᱵᱩᱡᱷᱟᱹᱜ ᱠᱟᱱᱟ? ᱚᱱᱠᱟ ᱫᱚ ᱱᱟᱦᱟᱜ ᱯᱟᱞᱮ ᱢᱮᱭᱟᱝ ᱫᱷᱟᱹᱨᱤᱡ ᱢᱮᱱᱟᱜᱼᱟ ᱱᱟᱦᱟᱜ᱾ ᱢᱮᱭᱟᱝ ᱫᱷᱟᱹᱨᱤᱡ ᱢᱮᱱᱟᱜᱼᱟ, ᱥᱳᱢᱵᱟᱨ ᱫᱷᱟᱹᱨᱤᱡ ᱢᱮᱱᱟᱜᱼᱟ᱾ ᱦᱳᱭ᱾ ᱟᱪᱪᱷᱟ, ᱟᱪᱪᱷᱟ᱾ ᱟᱨ ᱯᱩᱛᱨᱟ ᱪᱮᱫ ᱠᱚᱢ ᱨᱚᱲ ᱧᱚᱜᱟ ᱢᱟᱥᱮ, ᱚᱠᱟ ᱥᱮᱫ ᱮᱢ ᱪᱟᱞᱟᱜᱼᱟ ᱥᱮᱛᱟᱜ ᱥᱮᱛᱟᱜ ᱛᱟᱞᱟᱝ? ᱥᱮᱛᱟᱜ ᱥᱮᱛᱟᱜ ᱤᱧ ᱪᱟᱞᱟᱣ ᱞᱮᱱ ᱛᱟᱦᱮᱸᱫ, ᱦᱟᱹᱠᱩ ᱠᱚ ᱦᱩᱱᱟᱹᱝ ᱯᱟᱱᱛᱮ ᱵᱟᱲᱟᱭᱮᱫ ᱠᱚ ᱛᱟᱦᱮᱸᱫ᱾ ᱟᱪᱪᱷᱟ, ᱟᱪᱪᱷᱟ᱾ ᱟᱫᱚ ᱟᱹᱰᱤ ᱥᱚᱠᱛᱚ ᱫᱟᱜ ᱯᱮᱨᱮᱡ ᱮᱱᱟ ᱥᱮ, ᱮᱱᱠᱷᱟᱱ ᱦᱟᱹᱠᱩ ᱠᱚ ᱵᱟᱞᱮ ᱥᱟᱵ ᱫᱟᱲᱮᱭᱟᱜ᱾ ᱚ ᱦᱚ ᱦᱚ, ᱟᱪᱪᱷᱟ, ᱟᱪᱪᱷᱟ᱾ ᱟᱨ ᱡᱮᱥᱤᱯᱤ ᱛᱤᱸᱜᱩ ᱟᱠᱟᱱ ᱚᱱᱟ ᱥᱩᱨ ᱨᱮ ᱦᱟᱹᱠᱩᱭ ᱥᱟᱵᱮᱭᱟ ᱢᱮᱱᱛᱮ, ᱡᱮᱥᱤᱯᱤ ᱤᱭᱟᱹᱛᱮ, ᱚᱱᱟ ᱢᱟ ᱫᱚᱱ ᱯᱟᱨᱚᱢᱮᱱ᱾ ᱚ ᱦᱚ, ᱟᱪᱪᱷᱟ, ᱟᱪᱪᱷᱟ᱾ ᱟᱹᱰᱤ ᱢᱩᱥᱠᱤᱞ ᱜᱮ᱾ ᱠᱚᱭᱚᱜ ᱜᱚᱫ ᱠᱟᱫᱮᱭᱟᱞᱮ ᱟᱹᱰᱤ ᱥᱟᱸᱜᱮ ᱛᱮ᱾ ᱮ ᱵᱟᱵᱟ ᱨᱮ᱾ ᱴᱷᱤᱠ ᱜᱮᱭᱟ, ᱴᱷᱤᱠ ᱜᱮᱭᱟ᱾ ᱚᱱᱟ ᱫᱚ ᱱᱚᱝᱠᱟ ᱛᱮ ᱤᱭᱟᱹᱜ ᱠᱟᱱ ᱛᱟᱦᱮᱸᱱᱟ᱾ ᱱᱚᱜᱼᱚ ᱱᱚᱝᱠᱟ ᱛᱟᱵᱚ ᱫᱟᱜ ᱯᱮ ᱧᱮᱞ ᱫᱟᱲᱮᱭᱟᱜ ᱠᱟᱱᱟ, ᱯᱩᱨᱟᱹ ᱞᱟᱞᱮ ᱪᱟᱯᱮ ᱨᱟᱥᱛᱟ ᱪᱮᱛᱟᱱ ᱛᱮ ᱯᱟᱨᱚᱢᱮᱱᱟ, ᱢᱟᱱᱮ ᱨᱟᱥᱛᱟ ᱵᱷᱤᱲᱟᱹᱣ ᱧᱮᱞ ᱫᱟᱲᱮᱭᱟᱜ ᱠᱟᱱᱟ ᱯᱮ ᱱᱚᱜᱼᱚᱭ, ᱟᱨ ᱱᱚᱜᱼᱚᱭ ᱛᱚᱨᱟ ᱨᱟᱥᱛᱟ᱾ ᱟᱨ ᱱᱚᱜᱼᱚ ᱱᱚᱝᱠᱟ ᱥᱮᱛᱟᱜ ᱥᱮᱛᱟᱜ ᱫᱚ ᱯᱩᱨᱟᱹ ᱞᱟᱞᱮ ᱪᱟᱯᱮ ᱯᱟᱨᱚᱢᱮᱱᱟ ᱴᱷᱤᱴᱲᱟᱹᱜ ᱤᱱᱟᱹᱜ ᱩᱥᱩᱞ ᱜᱟᱱᱛᱮ᱾ ᱟᱨ ᱦᱟᱱᱛᱮ ᱵᱩᱨᱩ ᱥᱮᱫᱟᱜ ᱡᱟᱦᱟᱸ ᱪᱮ ᱫᱟᱜ ᱦᱤᱡᱩᱜ ᱠᱟᱱᱟ ᱛᱟᱵᱚ ᱯᱩᱨᱟᱹ ᱵᱚᱰᱮ ᱜᱮ, ᱱᱚᱜᱼᱚᱭ ᱯᱮ ᱧᱮᱞ ᱫᱟᱲᱮᱭᱟᱜ ᱠᱟᱱᱟ ᱯᱩᱨᱟᱹ ᱫᱚᱨᱭᱟ ᱞᱮᱠᱟ ᱯᱮᱨᱮᱡ ᱟᱠᱟᱱᱟ, ᱫᱚᱨᱭᱟ ᱞᱮᱠᱟ, ᱰᱮᱢ ᱫᱟᱜ ᱞᱮᱠᱟ ᱯᱮᱨᱮᱡ ᱟᱠᱟᱱᱟ ᱯᱩᱨᱟᱹ᱾ ᱡᱟᱦᱟᱸᱭ ᱫᱚ ᱱᱟᱣᱟ ᱫᱷᱟᱨᱟ ᱦᱤᱡᱩᱜ ᱠᱷᱟᱱ ᱢᱮᱱᱟᱭ ᱯᱟᱞᱮ ᱰᱮᱢ ᱜᱮᱠᱚ ᱛᱚᱞ ᱟᱠᱟᱫ ᱱᱚᱰᱮ ᱫᱚ ᱚᱱᱠᱟ ᱜᱚᱫᱟᱭ᱾ ᱵᱟᱪᱮ, ᱦᱮᱸ? ᱟᱨ ᱱᱚᱛᱮ ᱟᱦᱟᱨ ᱯᱮ ᱧᱮᱞ ᱫᱟᱲᱮᱭᱟᱜ ᱠᱟᱱᱟ ᱛᱟᱵᱚ, ᱟᱦᱟᱨ, ᱚᱱᱟ ᱡᱩᱢ ᱧᱚᱜ ᱠᱟᱛᱮᱧ ᱫᱮᱠᱷᱟᱣ ᱟᱯᱮ ᱠᱟᱱᱟ᱾ ᱱᱚᱜᱼᱚ ᱱᱚᱝᱠᱟ᱾ ᱢᱟᱱᱮ ᱥᱚᱢᱟᱱ᱾ ᱯᱩᱨᱟᱹ ᱥᱚᱢᱟᱱ ᱟᱠᱟᱱᱟ ᱛᱟᱵᱚ, ᱟᱦᱟᱨ ᱫᱟᱜ ᱟᱨ ᱵᱟᱹᱫᱽ ᱫᱟᱜ ᱯᱩᱨᱟᱹ ᱯᱞᱮᱱ ᱜᱮ ᱧᱮᱞᱚᱜ ᱠᱟᱱᱟ ᱛᱟᱵᱚ ᱱᱚᱜᱼᱚᱭ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱛᱟᱵᱚ ᱫᱟᱜ ᱫᱚ ᱱᱟᱜ ᱯᱩᱨᱟᱹ ᱦᱟᱲ ᱦᱟᱲ ᱞᱤᱸᱡᱤᱱ ᱠᱟᱱᱟ ᱛᱟᱵᱚ᱾ ᱱᱚᱰᱮ ᱱᱟᱜ ᱵᱟᱨᱭᱟ ᱜᱮ ᱯᱚᱞ ᱵᱷᱩᱜᱟᱹᱜ ᱠᱚ ᱫᱚᱦᱚ ᱟᱠᱟᱫᱼᱟ, ᱟᱨ ᱵᱟᱨᱭᱟ ᱯᱚᱞ ᱵᱷᱩᱜᱟᱹᱜ ᱛᱮ ᱵᱟᱨᱭᱟ ᱢᱚᱜᱽᱨᱟ ᱛᱮ ᱵᱟᱭ ᱥᱟᱢᱵᱲᱟᱣᱮᱫᱼᱟ ᱫᱟᱜ ᱛᱟᱵᱚ ᱯᱩᱨᱟᱹ᱾ ᱟᱨ ᱱᱚᱰᱮ ᱱᱟᱜ ᱱᱚᱜᱼᱚ ᱱᱚᱝᱠᱟ ᱠᱚ ᱵᱮᱱᱟᱣᱮᱫᱼᱟ ᱱᱟᱜ ᱯᱚᱞ, ᱟᱨ ᱱᱚᱰᱮ ᱦᱚᱸ ᱱᱟᱜ ᱠᱚ ᱞᱟ ᱟᱠᱟᱫᱼᱟ ᱯᱩᱨᱟᱹ ᱚᱱᱟ ᱤᱭᱟᱹ ᱞᱮᱠᱟ ᱠᱚ ᱞᱟ ᱟᱠᱟᱫᱼᱟ, ᱢᱟᱭᱤᱱᱥ ᱞᱮᱠᱟ᱾ ᱟᱨ ᱱᱚᱰᱮ ᱫᱚ ᱱᱟᱜ ᱫᱟᱜ ᱯᱩᱨᱟᱹ ᱮᱵᱷᱮᱞᱮᱵᱚᱞ ᱜᱮᱭᱟ, ᱟᱨ ᱦᱟᱹᱠᱩ ᱠᱚ ᱯᱩᱨᱟᱹ ᱠᱚ ᱫᱚᱱ ᱵᱟᱲᱟᱭᱮᱫ ᱛᱟᱵᱚ, ᱢᱟᱨᱟᱝ ᱢᱟᱨᱟᱝ ᱦᱟᱹᱠᱩ ᱱᱚᱰᱮ ᱯᱮ ᱧᱮᱞ ᱫᱟᱲᱮᱭᱟᱜ ᱠᱟᱱᱟ ᱱᱚᱝᱠᱟ, ᱦᱮᱸ ᱪᱮ? ᱱᱚᱜᱼᱚ ᱱᱚᱝᱠᱟ ᱠᱚ ᱞᱟ ᱟᱠᱟᱫᱼᱟ ᱱᱟᱜ᱾ ᱟᱨ ᱱᱚᱰᱮ ᱱᱟᱜ ᱱᱚᱝᱠᱟ ᱥᱟᱨᱮᱲ ᱟᱠᱟᱱᱟ ᱛᱟᱵᱚ ᱫᱟᱜ ᱫᱚ ᱱᱟᱜ ᱯᱩᱨᱟᱹ ᱜᱮ᱾ ᱱᱚᱛᱮ ᱫᱚ ᱱᱟᱜ ᱜᱷᱮᱨᱣᱟᱜ ᱠᱟᱱᱟ, ᱯᱮ ᱧᱮᱞ ᱫᱟᱲᱮᱭᱟᱜ ᱠᱟᱱᱟ ᱱᱚᱰᱮ᱾ ᱱᱚᱰᱮ ᱫᱚ ᱜᱷᱮᱨᱣᱟᱜ ᱠᱟᱱᱟ ᱯᱩᱨᱟᱹ ᱜᱮ᱾ ᱱᱚᱜᱼᱚᱭ ᱛᱟᱨᱟ᱾ ᱱᱚᱜᱼᱚ ᱱᱚᱝᱠᱟ ᱜᱷᱮᱨᱣᱟᱜ ᱠᱟᱱᱟ ᱫᱟᱜ ᱯᱩᱨᱟᱹ᱾ ᱟᱨ ᱱᱚᱜᱼᱚ ᱱᱚᱝᱠᱟ ᱞᱚᱠᱷᱢᱤ ᱵᱚᱥ ᱠᱚ ᱦᱤᱡᱩᱜ ᱠᱟᱱ ᱜᱮᱭᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱝᱠᱟ ᱛᱟᱵᱚ ᱯᱮ ᱧᱮᱞ ᱫᱟᱲᱮᱭᱟᱜ ᱠᱟᱱᱟ, ᱯᱩᱨᱟᱹ ᱜᱚᱴᱟ ᱜᱮ ᱱᱟᱦᱟᱜ ᱵᱟᱹᱫᱽ ᱴᱟᱺᱰᱤ ᱫᱚ ᱱᱟᱦᱟᱜ ᱯᱩᱨᱟᱹ ᱜᱮ ᱯᱮᱨᱮᱡ ᱟᱠᱟᱱᱟ ᱫᱟᱜ᱾ ᱱᱚᱜᱼᱚ ᱱᱚᱝᱠᱟ, ᱦᱮᱸ ᱪᱮ, ᱱᱚᱜᱼᱚ ᱯᱮ ᱧᱮᱞ ᱫᱟᱲᱮᱭᱟᱜ ᱠᱟᱱᱟ ᱱᱚᱝᱠᱟ᱾ ᱯᱩᱨᱟᱹ ᱛᱟᱵᱚ ᱯᱩᱨᱟᱹ ᱪᱮᱦᱮᱞ ᱵᱚᱦᱮᱞ ᱫᱟᱜ ᱫᱚ ᱯᱮᱨᱮᱡ ᱟᱠᱟᱱᱟ ᱵᱟᱹᱫᱽ ᱴᱟᱺᱰᱤ ᱨᱮ ᱯᱩᱨᱟᱹ ᱱᱤᱭᱟᱹ ᱫᱷᱟᱣ ᱫᱚ ᱱᱟᱦᱟᱜ᱾ ᱰᱮᱢ ᱠᱚᱨᱮ ᱯᱩᱨᱟᱹ ᱦᱟᱹᱠᱩ ᱜᱚᱡ ᱠᱚ ᱪᱟᱞᱟᱜ ᱠᱟᱱᱟ ᱛᱟᱵᱚ ᱦᱚᱲ᱾ ᱱᱚᱜᱼᱚ ᱱᱚᱝᱠᱟ ᱛᱟᱵᱚ ᱯᱩᱨᱟᱹ ᱱᱟᱦᱟᱜ ᱦᱟᱲ ᱦᱟᱲ ᱫᱟᱜ ᱫᱚ ᱯᱩᱨᱟᱹ ᱞᱤᱸᱡᱤᱱ ᱠᱟᱱᱟ᱾ ᱟᱨ ᱱᱚᱜᱼᱚ ᱱᱚᱣᱟ ᱵᱟᱹᱫᱽ ᱴᱟᱺᱰᱤ ᱠᱚᱨᱮ ᱯᱮ ᱧᱮᱞᱮᱫᱼᱟ ᱪᱮᱫ ᱞᱮᱠᱟ ᱛᱚᱸᱵᱟ ᱟᱠᱟᱱᱟ ᱫᱟᱜ ᱛᱟᱵᱚ, ᱱᱚᱜᱼᱚᱭ ᱯᱩᱨᱟᱹ ᱥᱟᱨᱮᱲ ᱟᱠᱟᱱᱟ ᱛᱟᱵᱚ ᱵᱟᱹᱫᱽ, ᱯᱩᱨᱟᱹ ᱞᱟᱞᱮ ᱪᱟᱯᱮ ᱯᱟᱨᱚᱢᱚᱜ ᱠᱟᱱᱟ ᱵᱟᱹᱫᱽ ᱪᱮᱛᱟᱱ ᱠᱚᱛᱮ ᱱᱚᱜᱼᱚ ᱱᱚᱝᱠᱟ᱾ ᱱᱚᱜᱼᱚ ᱱᱚᱝᱠᱟ ᱯᱩᱨᱟᱹ ᱯᱮᱨᱮᱡ ᱟᱠᱟᱱᱟ ᱛᱟᱵᱚ᱾ ᱟᱨ ᱱᱚᱛᱮ ᱢᱟ ᱛᱟᱵᱚ ᱵᱩᱨᱩ ᱠᱟᱱᱟ ᱱᱟᱦᱟᱜ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮᱱᱟᱜ ᱫᱟᱜ ᱯᱩᱨᱟᱹ ᱟᱬᱜᱚᱱ ᱠᱟᱱᱟ, ᱯᱩᱨᱟᱹ ᱦᱟᱲ ᱦᱟᱲ ᱟᱬᱜᱚᱱ ᱠᱟᱱᱟ᱾ ᱟᱨ ᱚᱱᱟᱛᱮ ᱱᱟᱦᱟᱜ ᱯᱩᱨᱟᱹ ᱯᱮᱨᱮᱡ ᱟᱠᱟᱱᱟ ᱵᱟᱹᱫᱽ ᱠᱚᱫᱚ ᱛᱟᱵᱚ᱾ ᱱᱚᱜᱼᱚᱭ ᱛᱟᱵᱚ ᱧᱮᱞ ᱫᱟᱲᱮᱭᱟᱜ ᱠᱟᱱᱟ ᱯᱮ, ᱟᱨ ᱱᱚᱰᱮ ᱪᱮᱫ ᱞᱮᱠᱟ ᱱᱟᱦᱟᱜ ᱰᱮᱢ ᱞᱮᱠᱟ ᱫᱟᱜ ᱛᱟᱵᱚ ᱯᱮᱨᱮᱡ ᱟᱠᱟᱱᱟ, ᱯᱩᱨᱟᱹ ᱞᱤᱸᱡᱤ ᱟᱬᱜᱚᱱ ᱠᱟᱱᱟ᱾ ᱱᱚᱣᱟ ᱫᱚ ᱱᱟᱦᱟᱜ ᱵᱷᱟᱜᱟᱵᱟᱱᱫᱤ, ᱚᱱᱟ ᱟᱹᱛᱩ ᱵᱟᱦᱮᱨ ᱡᱟᱦᱟᱸ ᱱᱟᱦᱟᱜ ᱵᱟᱹᱫᱽ ᱢᱮᱱᱟᱜᱼᱟ ᱛᱟᱵᱚ, ᱚᱱᱛᱮᱱᱟᱜ ᱥᱤᱱ ᱠᱟᱱᱟ ᱱᱚᱣᱟ ᱫᱚ᱾ ᱯᱩᱨᱟᱹ ᱰᱮᱢ ᱞᱮᱠᱟ ᱛᱟᱵᱚ ᱯᱮᱨᱮᱡ ᱟᱠᱟᱱᱟ, ᱟᱨ ᱰᱮᱢ ᱫᱚ ᱱᱟᱦᱟᱜ ᱛᱤᱱᱟᱹᱜ ᱯᱮᱨᱮᱡ ᱠᱚᱜᱼᱟ ᱚᱱᱟ ᱫᱚ ᱵᱟᱵᱚ ᱢᱮᱱ ᱫᱟᱲᱮᱭᱟᱜᱼᱟ, ᱠᱤᱱᱛᱩ ᱱᱚᱣᱟ ᱠᱚᱨᱮ ᱜᱮ ᱰᱮᱢ ᱞᱮᱠᱟ ᱯᱮᱨᱮᱡ ᱟᱠᱟᱱᱟ, ᱮᱱᱠᱷᱟᱱ ᱦᱟᱱᱛᱮ ᱢᱟ ᱱᱟᱦᱟᱜ ᱛᱟᱹᱦᱩ ᱯᱮᱨᱮᱡ ᱠᱚᱜᱼᱟ᱾ ᱟᱨ ᱦᱟᱸᱰᱮ ᱯᱳᱞ ᱦᱟᱸᱜ ᱵᱚᱱ ᱧᱮᱞᱮᱫᱼᱟ ᱪᱮᱫ ᱞᱮᱠᱟ ᱯᱮᱨᱮᱡ ᱟᱠᱟᱱᱟ ᱚᱸᱰᱮ ᱦᱚᱸ᱾ ᱱᱚᱜᱼᱚ ᱱᱚᱝᱠᱟ ᱜᱚᱴᱟ ᱱᱚᱛᱮᱱᱟᱜ ᱯᱮ ᱧᱮᱞ ᱫᱟᱲᱮᱭᱟᱜ ᱠᱟᱱᱟ ᱛᱟᱵᱚ ᱱᱚᱜᱼᱚ ᱱᱚᱝᱠᱟ᱾ ᱱᱚᱜᱼᱚ ᱱᱚᱝᱠᱟ ᱛᱟᱵᱚ ᱯᱩᱨᱟᱹ ᱱᱟᱦᱟᱜ ᱦᱚᱨ ᱪᱮᱛᱟᱱ ᱛᱮ ᱞᱤᱸᱡᱤᱱ ᱠᱟᱱᱟ ᱫᱟᱜ᱾ ᱟᱨ ᱱᱚᱰᱮ ᱜᱟᱹᱰᱤ ᱢᱚᱴᱚᱨ ᱯᱟᱨᱚᱢ ᱦᱚᱸ ᱟᱹᱰᱤ ᱢᱩᱥᱠᱤᱞ ᱠᱟᱱᱟ᱾ ᱱᱚᱰᱮ ᱱᱚᱜᱼᱚ ᱱᱚᱝᱠᱟ ᱱᱟᱦᱟᱜ ᱯᱩᱨᱟᱹ ᱠᱷᱮᱨᱪᱚ ᱪᱟᱵᱟ ᱟᱠᱟᱱᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱱᱚᱜᱼᱚ ᱱᱚᱝᱠᱟ ᱜᱟᱛᱮ ᱠᱚ, ᱟᱨ ᱛᱮᱦᱮᱧ ᱫᱚ ᱱᱟᱦᱟᱜ ᱜᱩᱨᱩᱵᱟᱨ ᱦᱟᱴ ᱛᱟᱦᱮᱸᱜᱼᱟ, ᱟᱨ ᱥᱟᱱᱟᱢ ᱠᱚ ᱟᱨ ᱫᱚᱦᱲᱟ ᱡᱚᱦᱟᱨ ᱜᱮ᱾ ᱟᱨ ᱛᱮᱦᱮᱧ ᱫᱚ ᱱᱟᱦᱟᱜ ᱩᱱᱟᱹᱜ ᱵᱷᱤᱲ ᱫᱚ ᱵᱟᱭ ᱛᱟᱦᱮᱸᱜᱼᱟ ᱦᱟᱴ ᱫᱚ, ᱛᱚ ᱫᱟᱜ ᱡᱟᱹᱯᱩᱫ ᱛᱮ ᱱᱟᱦᱟᱜ ᱰᱤᱥᱴᱟᱵ ᱠᱮᱫ ᱠᱚᱣᱟ ᱡᱟᱦᱟᱸ ᱛᱤᱱᱟᱹᱜ ᱦᱤᱡᱩᱜ ᱦᱚᱲ ᱠᱚ᱾ ᱟᱨ ᱚᱱᱟ ᱥᱟᱶ ᱥᱟᱶᱛᱮ ᱪᱮᱫ ᱢᱟᱥᱮ, ᱦᱤᱡᱩᱜ ᱦᱚᱨ ᱨᱮ ᱛᱟᱵᱚᱱ ᱱᱚᱝᱠᱟ ᱫᱟᱜ ᱠᱚ ᱞᱟᱞᱮ ᱪᱟᱯᱮ ᱯᱟᱨᱚᱢᱚᱜ ᱠᱟᱱᱟ ᱨᱟᱥᱛᱟ ᱛᱮ, ᱚᱱᱟ ᱦᱤᱥᱟᱹᱵ ᱛᱮ ᱱᱟᱦᱟᱜ ᱜᱟᱹᱰᱤ ᱢᱚᱴᱚᱨ ᱠᱚ ᱡᱟᱹᱥᱛᱤ ᱵᱟᱭ ᱦᱤᱡᱩᱜ ᱠᱟᱱ ᱠᱷᱟᱹᱛᱤᱨ ᱛᱮ ᱦᱚᱲ ᱠᱚ ᱡᱟᱹᱥᱛᱤ ᱵᱟᱠᱚ ᱦᱮᱡ ᱟᱠᱟᱱᱟ᱾ ᱛᱮᱦᱮᱧ ᱫᱚ ᱱᱟᱦᱟᱜ ᱠᱷᱟᱹᱞᱤ ᱫᱷᱟᱨᱟ ᱜᱮᱭᱟ ᱢᱟᱨᱠᱮᱴ ᱫᱚ᱾ ᱟᱨ ᱡᱟᱦᱟᱸ ᱛᱤᱱᱟᱹᱜ ᱥᱟᱢᱟᱱ ᱠᱚᱵᱚ ᱦᱟᱛᱟᱣ ᱵᱟᱲᱟ ᱠᱮᱫ, ᱩᱛᱩ ᱠᱚᱵᱚ ᱦᱟᱛᱟᱣ ᱵᱟᱲᱟ ᱠᱮᱫ, ᱚᱱᱟ ᱥᱟᱶ ᱥᱟᱶᱛᱮ ᱟᱨᱦᱚᱸ ᱟᱭᱢᱟ ᱡᱤᱱᱤᱥ ᱠᱚᱵᱚ ᱦᱟᱛᱟᱣ ᱵᱟᱲᱟ ᱧᱚᱜ ᱠᱮᱜᱼᱟ᱾ ᱟᱨ ᱛᱮᱦᱮᱧ ᱫᱚ ᱱᱟᱦᱟᱜ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱫᱚᱦᱚᱭᱟ, ᱡᱟᱹᱥᱛᱤ ᱵᱟᱹᱧ ᱡᱤᱞᱤᱧᱮᱜᱼᱟ ᱛᱟᱵᱚ, ᱴᱷᱤᱠ ᱜᱮᱭᱟ? ᱟᱨ ᱱᱚᱝᱠᱟ ᱜᱮ ᱱᱟᱦᱟᱜ ᱵᱚᱱ ᱧᱟᱯᱟᱢᱟ ᱫᱚᱥᱟᱨ ᱵᱞᱚᱜ ᱨᱮ᱾ ᱟᱨᱦᱚᱸ ᱜᱟᱛᱮ ᱠᱚ ᱡᱟᱦᱟᱸᱭ ᱠᱚ ᱱᱟᱦᱟᱜ ᱤᱧᱟᱹᱜ ᱪᱮᱱᱮᱞ ᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱢᱚᱴᱷᱮ ᱟᱞᱚ ᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚ ᱯᱮ ᱦᱤᱲᱤᱧᱟ᱾ ᱟᱨ ᱱᱚᱝᱠᱟ ᱜᱮ ᱱᱟᱦᱟᱜ ᱡᱚᱲᱟᱣ ᱨᱮ ᱛᱟᱦᱮᱸ ᱠᱚᱜ ᱯᱮ, ᱦᱤᱡᱩᱜ ᱠᱟᱱ ᱫᱤᱱ ᱨᱮ ᱟᱨᱦᱚᱸ ᱱᱟᱯᱟᱭ ᱱᱟᱯᱟᱭ ᱵᱷᱤᱰᱤᱭᱳ ᱨᱮ ᱱᱟᱦᱟᱜ ᱵᱚᱱ ᱧᱟᱯᱟᱢᱟ᱾ ᱛᱚ ᱴᱷᱤᱠ ᱜᱮᱭᱟ ᱜᱟᱛᱮ ᱠᱚ, ᱢᱟ ᱛᱮᱦᱮᱧ ᱫᱚ ᱱᱟᱦᱟᱜ ᱤᱱᱠᱟᱹ ᱫᱷᱟᱨᱟ ᱜᱮ᱾ ᱤᱧ ᱯᱟᱦᱴᱟ ᱥᱮᱫ ᱠᱷᱚᱱ ᱥᱟᱱᱟᱢ ᱠᱚ ᱞᱟᱥᱟᱲᱦᱮᱫ ᱜᱚᱰ ᱡᱚᱦᱟᱨ, ᱵᱟᱭ ᱵᱟᱭ, ᱜᱩᱰ ᱱᱟᱭᱤᱴ᱾